ᱡᱚᱦᱟᱨ ᱜᱮ ᱥᱟᱱᱟᱢ ᱠᱚ᱾ ᱤᱧ ᱜᱮ ᱦᱮᱢᱚᱱᱛᱚ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱛᱮᱦᱮᱧ ᱵᱚᱱ ᱧᱮᱞ ᱮᱫᱟ ᱱᱚᱣᱟ ᱟᱵᱚ ᱯᱚᱥᱪᱤᱢ ᱵᱟᱝᱞᱟ ᱯᱚᱱᱚᱛ ᱨᱮ ᱡᱮ ᱟᱵᱚ ᱛᱤᱨᱞᱟᱹ ᱪᱮᱛᱟᱱ ᱥᱮ ᱟᱵᱚᱨᱮᱱ ᱢᱟᱹᱭ ᱵᱤᱴᱤ ᱛᱟᱠᱚ ᱪᱮᱛᱟᱱ ᱟᱹᱰᱤ ᱛᱮᱫ ᱜᱮ ᱩᱱᱠᱩ ᱪᱮᱛᱟᱱ ᱱᱟᱦᱟᱪᱟᱨ ᱦᱩᱭᱩᱜ ᱠᱟᱱᱟ᱾ ᱱᱚᱝᱠᱟ ᱜᱮᱵᱚᱱ ᱧᱮᱞ ᱮᱫᱟ ᱡᱮ ᱟᱵᱚ ᱱᱚᱣᱟ ᱵᱤᱨᱵᱷᱩᱢ ᱡᱮᱞᱟ ᱨᱮ ᱢᱮᱱᱟᱜ ᱨᱟᱢᱯᱩᱨ ᱦᱟᱴ ᱨᱮ ᱡᱟᱦᱟᱸ ᱵᱟᱨᱚᱢᱤᱥᱤᱭᱟᱹ ᱟᱹᱛᱩ ᱨᱮ ᱡᱟᱦᱟᱸ ᱵᱟᱦᱟ ᱠᱤᱥᱠᱩ ᱡᱟᱦᱟᱸ ᱞᱮᱠᱟ ᱱᱤᱛᱚᱜ ᱟᱡᱨᱮᱱ ᱢᱟᱪᱮᱫ ᱜᱚᱢᱠᱮ ᱴᱷᱮᱱ ᱜᱮ ᱡᱟᱦᱟᱸ ᱞᱮᱠᱟ ᱱᱟᱦᱟᱪᱟᱨ ᱠᱟᱛᱮᱫ ᱥᱮ ᱨᱮᱯ ᱫᱷᱚᱨᱥᱚᱱ ᱠᱟᱛᱮᱫ ᱮ ᱜᱚᱡ ᱦᱚᱪᱚᱭᱮᱱᱟ, ᱚᱱᱠᱟ ᱜᱮ ᱧᱮᱞᱚᱜ ᱠᱟᱱᱟ ᱱᱚᱣᱟ ᱟᱵᱚ ᱵᱟᱸᱠᱩᱲᱟ ᱡᱮᱞᱟ ᱨᱮ ᱡᱟᱦᱟᱸ ᱟᱛᱚᱥᱟᱭᱟᱨ ᱵᱞᱚᱠ ᱨᱮ, ᱚᱸᱰᱮ ᱦᱚᱸ ᱚᱱᱠᱟ ᱟᱵᱚᱨᱮᱱ ᱢᱤᱫ ᱥᱠᱩᱞ ᱢᱟᱹᱭ ᱵᱤᱴᱤ, ᱩᱱᱤ ᱦᱚᱸ ᱥᱠᱩᱞ ᱠᱷᱚᱱ ᱨᱩᱣᱟᱹᱲ ᱚᱠᱛᱚ ᱦᱚᱸ ᱚᱱᱠᱟ ᱥᱤᱞᱚᱛᱚᱦᱟᱹᱱᱤ ᱥᱮ ᱩᱱᱤ ᱫᱷᱚᱨᱥᱚᱱ ᱨᱮᱱᱟᱜ ᱱᱚᱝᱠᱟᱱᱟᱜ ᱠᱚ ᱨᱤᱠᱟᱹᱭᱮᱫ ᱛᱟᱦᱮᱸᱫ᱾ ᱟᱨ ᱚᱱᱠᱟ ᱜᱮ ᱧᱮᱞᱚᱜ ᱠᱟᱱᱟ ᱱᱚᱣᱟ ᱯᱩᱨᱩᱞᱤᱭᱟᱹ ᱡᱮᱞᱟ ᱵᱳᱨᱳ ᱛᱷᱟᱱᱟ ᱨᱮ ᱵᱚᱲᱜᱟᱹᱲᱤᱭᱟᱹ ᱥᱠᱩᱞ ᱨᱮᱦᱚᱸ ᱚᱱᱟ ᱥᱠᱩᱞ ᱨᱮᱱ ᱢᱟᱪᱮᱫ ᱜᱚᱢᱠᱮ ᱥᱮ ᱯᱨᱚᱫᱷᱟᱱ ᱥᱤᱠᱠᱷᱚᱠ ᱡᱟᱦᱟᱸᱭ ᱠᱚ ᱢᱮᱛᱟ ᱠᱚ ᱠᱟᱱᱟ, ᱦᱮᱰ ᱢᱟᱥᱴᱟᱨ, ᱩᱱᱤ ᱦᱚᱸ ᱚᱱᱟ ᱦᱳᱥᱴᱮᱞ ᱨᱮᱱ ᱠᱩᱲᱤ ᱜᱤᱫᱽᱨᱟᱹ ᱪᱮᱛᱟᱱ ᱱᱚᱝᱠᱟ ᱥᱤᱞᱚᱛᱚᱦᱟᱹᱱᱤ ᱥᱮ ᱩᱱᱠᱩ ᱪᱮᱛᱟᱱ ᱡᱟᱦᱟᱸ ᱵᱮᱵᱟᱹᱲᱤᱡ ᱮ ᱠᱟᱹᱢᱤ ᱞᱟᱜᱼᱟ, ᱱᱚᱝᱠᱟᱱᱟᱜ ᱫᱚ ᱟᱵᱚ ᱱᱚᱣᱟ ᱯᱚᱥᱪᱤᱢ ᱵᱟᱝᱞᱟ ᱨᱮ ᱟᱹᱰᱤ ᱛᱮᱫ ᱜᱮ ᱧᱮᱞᱚᱜ ᱠᱟᱱᱟ᱾ ᱦᱚᱸᱜᱼᱚ ᱱᱟ ᱠᱚ ᱤᱫᱤ ᱠᱟᱛᱮ ᱜᱮ ᱱᱤᱛᱚᱜ ᱟᱵᱚ ᱱᱚᱣᱟ ᱟᱹᱫᱤᱵᱟᱹᱥᱤ ᱠᱚ ᱥᱮ ᱟᱵᱚ ᱥᱟᱱᱛᱟᱲ ᱦᱚᱯᱚᱱ ᱠᱚ ᱱᱚᱣᱟ ᱠᱚ ᱨᱩᱠᱷᱟᱹᱣ ᱫᱟᱨᱟᱢ ᱞᱟᱹᱜᱤᱫ ᱱᱚᱣᱟ ᱡᱟᱦᱟᱸ ᱛᱤᱱᱟᱹᱜ ᱜᱟᱛᱮ ᱜᱟᱶᱛᱟ ᱠᱚ ᱥᱮ ᱥᱚᱝᱜᱚᱴᱷᱚᱱ ᱠᱚ ᱢᱮᱱᱟᱜ ᱠᱚᱣᱟ, ᱢᱤᱫ ᱢᱟᱨᱟᱝ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱹᱫᱤᱵᱟᱹᱥᱤ ᱜᱟᱶᱛᱟ, ᱥᱟᱱᱟᱢ ᱜᱮ ᱟᱠᱚᱣᱟᱜ ᱵᱤᱠᱠᱷᱳᱵᱷ ᱯᱨᱚᱫᱚᱨᱥᱚᱱ ᱥᱮ ᱟᱠᱚᱣᱟᱜ ᱨᱟᱸᱜᱟᱣᱱᱟ ᱛᱷᱟᱱᱟ ᱨᱮ ᱥᱮᱱ ᱠᱟᱛᱮᱫ ᱠᱚ ᱫᱮᱠᱷᱟᱣ ᱟᱠᱟᱫᱟ ᱥᱮ ᱠᱚ ᱠᱚᱨᱟᱣᱮᱫ ᱜᱮᱭᱟ᱾ ᱚᱱᱟ ᱞᱮᱠᱟ ᱛᱮᱜᱮ ᱱᱤᱛᱚᱜ ᱧᱮᱞ ᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ 22 ᱛᱟᱹᱨᱤᱠᱷ ᱢᱤᱫ ᱫᱷᱟᱣ ᱛᱮ ᱱᱚᱣᱟ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱟᱠᱚᱣᱟᱜ ᱥᱚᱝᱜᱚᱴᱷᱚᱱ ᱟᱣᱛᱟ ᱨᱮ ᱛᱟᱦᱮᱸ ᱞᱮᱱᱟ, ᱡᱷᱚᱛᱚ ᱛᱷᱟᱱᱟ ᱨᱮᱜᱮ ᱟᱠᱚ ᱰᱮᱯᱩᱴᱮᱥᱚᱱ ᱠᱚ ᱮᱢ ᱟᱠᱟᱫᱟ ᱥᱮ ᱵᱤᱠᱠᱷᱳᱵᱷ ᱯᱨᱚᱫᱚᱨᱥᱚᱱ ᱠᱚ ᱠᱚᱨᱟᱣ ᱟᱠᱟᱫᱟ᱾ ᱟᱨ ᱫᱤᱥᱚᱢ ᱟᱹᱫᱤᱵᱟᱹᱥᱤ ᱜᱟᱶᱛᱟ ᱦᱚᱸ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ, ᱩᱱᱤ ᱦᱚᱸ ᱟᱡ ᱞᱮᱠᱟ ᱵᱤᱠᱠᱷᱳᱵᱷ ᱥᱮ ᱱᱚᱣᱟ ᱨᱮᱱᱟᱜ ᱡᱚᱛᱷᱟᱛ ᱵᱤᱪᱟᱹᱨ ᱠᱚ ᱧᱟᱢ ᱢᱟ, ᱱᱚᱣᱟ ᱯᱨᱚᱫᱚᱨᱥᱚᱱᱮ ᱠᱚᱨᱟᱣᱮᱫ ᱜᱮᱭᱟ ᱥᱮ ᱱᱚᱣᱟ ᱠᱚ ᱫᱟᱹᱵᱤ ᱫᱟᱵᱟ ᱱᱤᱛ ᱦᱚᱸᱭ ᱥᱟᱵᱮᱫ ᱜᱮᱭᱟ ᱟᱨᱮ ᱠᱚᱨᱟᱣᱮᱫ ᱜᱮᱭᱟ᱾ ᱢᱮᱱᱠᱷᱟᱱ ᱦᱚᱸᱜᱼᱚᱱᱟ ᱠᱷᱚᱱ ᱟᱵᱚᱨᱮᱱ ᱢᱟᱹᱭ ᱵᱤᱴᱤ ᱛᱟᱠᱚ ᱚᱠᱟ ᱞᱮᱠᱟ ᱠᱟᱛᱮ ᱟᱵᱚ ᱵᱚᱱ ᱫᱩᱜ ᱠᱚᱣᱟ ᱥᱮ ᱱᱟᱯᱟᱭ ᱵᱚᱱ ᱫᱚᱦᱚ ᱠᱚᱣᱟ, ᱱᱚᱣᱟ ᱫᱚ ᱟᱵᱚ ᱜᱮ, ᱟᱵᱚ ᱡᱩᱢᱤᱫ ᱠᱟᱛᱮ ᱡᱩᱢᱤᱫᱚᱜ ᱦᱩᱭᱩᱜ ᱛᱟᱵᱚᱱᱟ᱾ ᱟᱨ ᱱᱚᱣᱟ ᱤᱫᱤ ᱠᱟᱛᱮ ᱜᱮ ᱟᱵᱚ ᱯᱨᱚᱥᱟᱥᱚᱱ ᱟᱵᱚ ᱠᱚᱴᱷᱳᱨ ᱵᱷᱟᱵᱽᱛᱮ ᱟᱵᱚ ᱵᱚᱱ ᱵᱟᱲᱟᱭ ᱦᱚᱪᱚᱭᱮᱭᱟ ᱡᱮ ᱱᱚᱝᱠᱟ ᱫᱚ ᱡᱮᱱᱚ ᱟᱞᱚ ᱦᱩᱭᱩᱜ ᱢᱟ, ᱟᱞᱮᱨᱮᱱ ᱢᱟᱹᱭ ᱵᱤᱴᱤ ᱛᱟᱠᱚ ᱱᱟᱭ ᱱᱟᱯᱟᱭ ᱛᱮᱠᱚ ᱛᱟᱦᱮᱱ ᱢᱟ᱾ ᱱᱚᱣᱟ ᱠᱚ ᱤᱫᱤ ᱠᱟᱛᱮ ᱜᱮ ᱛᱮᱦᱮᱧ ᱧᱟᱢ ᱠᱟᱫᱮᱭᱟ ᱢᱟᱱᱚᱛᱟᱱ ᱥᱩᱱᱤᱞ ᱢᱟᱱᱰᱤ ᱜᱚᱢᱠᱮ᱾ ᱟᱪᱪᱷᱟ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱢᱟ ᱡᱚᱦᱟᱨ᱾ ᱟᱪᱪᱷᱟ ᱢᱟᱱᱰᱤ ᱜᱚᱢᱠᱮ, ᱦᱚᱸᱜᱼᱚᱭ ᱡᱟᱦᱟᱸ ᱧᱮᱞᱚᱜ ᱠᱟᱱᱟ ᱵᱤᱨᱵᱷᱩᱢ ᱡᱮᱞᱟ ᱨᱮ ᱢᱮᱱᱟᱜ ᱨᱟᱢᱯᱩᱨ ᱦᱟᱴ ᱵᱟᱨᱚᱢᱤᱥᱤᱭᱟᱹ ᱟᱹᱛᱩ ᱨᱮ ᱡᱟᱦᱟᱸ ᱵᱟᱦᱟ ᱠᱤᱥᱠᱩ ᱡᱟᱦᱟᱸ ᱞᱮᱠᱟ ᱠᱟᱛᱮ ᱢᱟᱪᱮᱫ ᱜᱚᱢᱠᱮ ᱩᱱᱤ ᱨᱮᱯ ᱫᱷᱚᱨᱥᱚᱱ ᱠᱟᱛᱮ ᱜᱚᱡ ᱠᱮᱫᱮᱭᱟᱭ, ᱱᱚᱣᱟ ᱤᱫᱤ ᱠᱟᱛᱮ ᱟᱵᱚᱨᱮᱱ ᱟᱹᱰᱤ ᱜᱟᱛᱮ ᱜᱟᱶᱛᱟ ᱜᱮ ᱥᱮ ᱟᱵᱚᱨᱮᱱ ᱢᱟᱹᱡᱷᱤ ᱯᱟᱨᱜᱟᱱᱟ ᱢᱚᱦᱚᱞᱮᱢ ᱞᱟᱹᱭ, ᱟᱹᱫᱤᱵᱟᱹᱥᱤ ᱥᱮᱸᱜᱮᱞ ᱚᱵᱷᱤᱡᱟᱱᱮᱢ ᱞᱟᱹᱭ, ᱟᱨ ᱟᱹᱫᱤᱵᱟᱹᱥᱤ ᱫᱤᱥᱚᱢ ᱜᱟᱶᱛᱟᱢ ᱞᱟᱹᱭ, ᱥᱟᱱᱟᱢ ᱠᱚᱜᱮ ᱟᱨ ᱱᱤᱛᱚᱜ ᱡᱟᱦᱟᱸ ᱞᱮᱠᱟ ᱠᱚ ᱟᱸᱫᱳᱲ ᱠᱟᱫᱟ, ᱡᱟᱦᱟᱸ ᱞᱮᱠᱟ ᱯᱨᱚᱛᱤᱵᱟᱫ ᱠᱚ ᱫᱮᱠᱷᱟᱣ ᱮᱫᱟ, ᱦᱚᱸᱜᱼᱚ ᱚᱱᱟ ᱤᱫᱤ ᱠᱟᱛᱮ ᱪᱮᱫ ᱵᱮᱱ ᱞᱟᱹᱭᱟ? ᱡᱚᱦᱟᱨ ᱜᱮ᱾ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮᱱ ᱟᱸᱡᱚᱢᱤᱭᱟᱹ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱠᱷᱟᱴᱚ ᱢᱟᱪᱷᱟᱛᱮ ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱫᱟ᱾ ᱟᱵᱚᱨᱮᱱ ᱢᱟᱱᱮ ᱥᱚᱢᱟᱡᱽ ᱫᱚᱨᱚᱫᱤᱭᱟᱹ ᱥᱮ ᱥᱟᱶᱛᱟ ᱨᱮᱱ ᱦᱚᱲ ᱠᱚ ᱪᱤᱱᱛᱟᱹ ᱵᱷᱟᱵᱽᱱᱟ ᱥᱮ ᱡᱟᱦᱟᱸ ᱞᱮᱠᱟᱱ ᱱᱚᱣᱟ ᱵᱤᱨᱩᱫᱽ ᱨᱮ ᱟᱱᱫᱳᱞᱚᱱ ᱨᱮᱱᱟᱜ ᱠᱟᱛᱷᱟ ᱛᱟᱦᱮᱸ ᱞᱮᱱᱟ, ᱴᱷᱤᱠ ᱚᱱᱠᱟᱱᱟᱜ ᱠᱟᱛᱷᱟ ᱫᱚ, ᱚᱱᱠᱟᱱᱟᱜ ᱟᱱᱫᱳᱞᱚᱱ ᱫᱚ ᱵᱟᱝ ᱧᱮᱞᱚᱜᱚᱜ ᱠᱟᱱᱟ᱾ ᱪᱮᱫᱟᱜ ᱥᱮ ᱱᱩᱜᱼᱩᱭ ᱡᱟᱦᱟᱸᱭ ᱟᱵᱚᱨᱮᱱ ᱵᱟᱦᱟ ᱠᱤᱥᱠᱩ ᱢᱟᱱᱮ ᱫᱚᱨᱥᱚᱱ ᱠᱟᱛᱮ ᱠᱚ ᱴᱩᱠᱨᱟᱹ ᱴᱩᱠᱨᱟᱹ ᱠᱟᱛᱮ ᱜᱚᱡ ᱜᱤᱰᱤ ᱠᱟᱫᱮᱭᱟ ᱦᱟᱱᱛᱮ, ᱚᱠᱟ ᱞᱟᱞᱟᱨᱮ ᱜᱤᱰᱤ ᱞᱮᱫᱮᱭᱟ᱾ ᱟᱫᱚ ᱦᱚᱸᱜᱼᱚᱭ ᱡᱮ ᱢᱤᱫᱴᱟᱝ ᱢᱟᱪᱮᱫ ᱠᱟᱱᱟᱭ ᱩᱱᱤ ᱫᱚ, ᱟᱡ ᱨᱮᱱ ᱜᱮ ᱥᱠᱩᱞ ᱢᱟᱪᱮᱫ ᱠᱟᱱᱟᱭ᱾ ᱛᱚ ᱢᱟᱪᱮᱫ ᱱᱩᱱᱟᱹᱜ ᱢᱟᱨᱟᱝ ᱵᱟᱹᱲᱤᱡ ᱮ ᱠᱟᱹᱭ ᱠᱮᱫᱟ, ᱱᱚᱣᱟ ᱧᱮᱞ ᱠᱟᱛᱮ ᱟᱵᱚ ᱥᱟᱶᱛᱟ ᱨᱮ ᱢᱟᱱᱮ ᱟᱹᱰᱤ ᱮᱸᱫᱽᱨᱮ ᱩᱫᱩᱜ ᱫᱚᱨᱠᱟᱨ ᱛᱟᱦᱮᱸ ᱞᱮᱱᱟ, ᱢᱮᱱᱠᱷᱟᱱ ᱚᱱᱟ ᱞᱮᱠᱟᱱᱟᱜ ᱫᱚ ᱮᱸᱫᱽᱨᱮ ᱵᱟᱝ ᱧᱮᱞ ᱞᱮᱱᱟ᱾ ᱪᱮᱫᱟᱜ ᱥᱮ ᱱᱚᱜᱼᱚᱭ ᱱᱤᱛᱚᱜ ᱡᱟᱦᱟᱸ ᱠᱚ ᱟᱱᱫᱳᱞᱚᱱ ᱧᱮᱞ ᱮᱱᱟ ᱥᱮ ᱢᱟᱱᱮ ᱩᱱᱠᱩ ᱵᱤᱨᱩᱫᱽ ᱨᱮ ᱫᱟᱹᱵᱤ ᱠᱚ ᱨᱟᱠᱟᱵ ᱮᱱᱟ, ᱟᱫᱚ ᱚᱱᱠᱟᱱᱟᱜ ᱮᱸᱫᱽᱨᱮ ᱫᱟᱹᱵᱤ ᱫᱚ ᱵᱟᱝ ᱨᱟᱠᱟᱵ ᱞᱮᱱᱟ᱾ ᱪᱮᱫᱟᱜ ᱥᱮ ᱟᱹᱰᱤ ᱛᱟᱭᱚᱢ ᱛᱮ ᱠᱚᱢ ᱵᱮᱥᱤ ᱠᱚ ᱟᱱᱫᱳᱞᱚᱱᱮᱫ ᱛᱟᱵᱚᱱ ᱜᱮᱭᱟ᱾ ᱢᱮᱱᱠᱷᱟᱱ ᱱᱚᱜᱼᱚᱭ 22 ᱛᱟᱹᱨᱤᱠᱷ ᱨᱮ ᱡᱟᱦᱟᱸ ᱥᱮᱸᱜᱮᱞ ᱚᱵᱷᱤᱡᱟᱱ ᱢᱤᱫᱴᱟᱝ ᱨᱟᱡᱽᱡᱚ ᱵᱮᱯᱤ ᱱᱚᱣᱟ ᱨᱮᱱᱟᱜ ᱫᱟᱹᱵᱤ ᱤᱫᱤ ᱠᱟᱛᱮ ᱰᱮᱯᱩᱴᱮᱥᱚᱱ ᱟᱠᱟᱨ ᱛᱮ ᱚᱱᱟ ᱫᱟᱹᱵᱤ ᱥᱟᱠᱟᱢ ᱪᱟᱞ ᱨᱮᱱᱟᱜ ᱯᱨᱚᱛᱛᱮᱠᱴᱤ ᱛᱷᱟᱱᱟ ᱨᱮ ᱠᱚᱨᱢᱚᱥᱩᱪᱤ ᱦᱟᱛᱟᱣ ᱞᱮᱫᱟ᱾ ᱟᱫᱚ ᱱᱚᱰᱮ ᱫᱚ ᱧᱮᱞ ᱮᱱᱟ ᱵᱟᱝᱢᱟ ᱱᱚᱣᱟ ᱫᱚ ᱱᱩᱠᱩᱣᱟᱜ ᱥᱚᱝᱜᱚᱴᱷᱚᱱ ᱠᱟᱱᱟ, ᱱᱚᱣᱟ ᱨᱮᱫᱚ ᱵᱟᱵᱚᱱ ᱜᱚᱲᱚᱜᱼᱟ, ᱱᱚᱝᱠᱟ ᱠᱟᱛᱮ ᱩᱱᱟᱹᱜ ᱡᱚᱛᱚ ᱴᱷᱮᱡ ᱡᱳᱨᱫᱟᱨ ᱦᱚᱲ ᱫᱚ ᱵᱟᱝ ᱠᱚ ᱧᱮᱞ ᱧᱟᱢ ᱞᱮᱱᱟ᱾ ᱢᱮᱱᱠᱷᱟᱱ ᱤᱧᱟᱹᱜ ᱞᱟᱹᱭ ᱫᱚ ᱱᱚᱣᱟ ᱜᱮ, ᱱᱚᱰᱮ ᱫᱚ ᱥᱚᱝᱜᱚᱴᱷᱚᱱ ᱫᱚ ᱧᱮᱞ ᱫᱚ ᱩᱪᱤᱛ ᱵᱟᱝ ᱛᱟᱦᱮᱸ ᱠᱟᱱᱟ᱾ ᱡᱟᱦᱟᱸᱭ ᱥᱚᱝᱜᱚᱴᱷᱚᱱ ᱜᱮ ᱱᱚᱣᱟ ᱢᱟᱱᱮ ᱟᱱᱫᱳᱞᱚᱱ ᱨᱮ ᱟᱬᱜᱚᱱ ᱟᱠᱟᱱᱟ, ᱩᱱᱤ ᱥᱚᱝᱜᱚᱴᱷᱚᱱ ᱜᱮ ᱚᱱᱟ ᱜᱷᱚᱴᱚᱱᱟ ᱧᱮᱞ ᱠᱟᱛᱮ ᱩᱱᱤ ᱥᱚᱝᱜᱚᱴᱷᱚᱱ ᱜᱮ ᱜᱚᱲᱚᱣᱟᱭ ᱫᱚᱨᱠᱟᱨ ᱛᱟᱦᱮᱸ ᱠᱟᱱᱟ᱾ ᱠᱤᱱᱛᱩ ᱟᱵᱚ ᱥᱟᱶᱛᱟ ᱥᱚᱢᱟᱡᱽ ᱨᱮ ᱚᱱᱠᱟᱱᱟᱜ ᱠᱮᱱᱫᱨᱚ ᱜᱮ ᱱᱤᱛ ᱫᱷᱟᱹᱨᱤᱡ ᱛᱮ ᱵᱟᱝ ᱥᱚᱫᱚᱨ ᱞᱮᱱᱟ᱾ ᱟᱪᱪᱷᱟ ᱢᱟᱱᱰᱤ ᱜᱚᱢᱠᱮ, ᱡᱟᱦᱟᱸ ᱦᱚᱸᱜᱼᱚᱭ ᱧᱮᱞᱚᱜ ᱠᱟᱱᱟ ᱟᱵᱚ ᱱᱚᱣᱟ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱟᱵᱚ ᱥᱚᱝᱜᱚᱴᱷᱚᱱ ᱠᱚ ᱱᱤᱛᱚᱜ ᱡᱟᱦᱟᱸ ᱞᱮᱠᱟ ᱱᱤᱛᱚᱜ ᱠᱚ ᱫᱟᱹᱵᱤᱭᱮᱫᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸᱭ ᱫᱟᱹᱵᱤ ᱟᱹᱜᱩᱭᱮᱫᱟ ᱡᱮ ᱟᱵᱚ ᱫᱚ ᱥᱚᱝᱵᱤᱫᱷᱟᱱ ᱟᱠᱟᱨ ᱛᱮᱜᱮ ᱟᱵᱚᱣᱟᱜ ᱫᱟᱹᱵᱤ ᱫᱟᱵᱟ ᱵᱚᱱ ᱠᱚᱨᱟᱣᱟ ᱥᱮ ᱟᱵᱚ ᱥᱚᱝᱵᱤᱫᱷᱟᱱ ᱟᱫᱷᱟᱨ ᱛᱮᱜᱮ ᱟᱵᱚ ᱩᱱᱠᱩ ᱥᱟᱥᱛᱤ ᱵᱚᱱ ᱮᱢᱟ ᱠᱚᱣᱟ᱾ ᱟᱨ ᱱᱤᱛᱚᱜ ᱦᱚᱸ ᱚᱱᱟ ᱠᱟᱛᱷᱟ ᱜᱮᱠᱚ ᱨᱚᱲᱮᱫ ᱛᱟᱵᱚᱱᱟ᱾ ᱱᱤᱛᱚᱜ ᱡᱟᱦᱟᱸ ᱢᱟᱹᱡᱷᱤ ᱯᱟᱨᱜᱟᱱᱟ ᱢᱚᱦᱚᱞ ᱟᱵᱚ ᱡᱟᱦᱟᱸ ᱨᱮᱱ ᱢᱮᱱᱟᱜ ᱠᱚ ᱛᱟᱵᱚᱱᱟ, ᱟᱨ ᱱᱤᱛᱚᱜ ᱡᱟᱦᱟᱸ ᱢᱟᱹᱡᱷᱤ ᱯᱟᱨᱜᱟᱱᱟ ᱢᱚᱦᱚᱞ ᱡᱟᱦᱟᱸ ᱠᱚ ᱫᱟᱹᱵᱤᱭᱮᱫᱟ ᱥᱮ ᱜᱚᱱᱚᱛᱟᱱᱛᱨᱤᱠ ᱢᱟᱫᱽᱫᱷᱚᱢ ᱛᱮᱜᱮ ᱟᱵᱚ ᱥᱟᱥᱛᱤ ᱩᱱᱤ ᱵᱚᱱ ᱮᱢᱟᱭᱟ ᱥᱮ ᱩᱱᱠᱩ ᱵᱚᱱ ᱮᱢᱟ ᱠᱚᱣᱟ, ᱢᱮᱱᱠᱷᱟᱱ ᱦᱚᱸᱜᱼᱚᱱᱟ ᱤᱫᱤ ᱠᱟᱛᱮᱫ ᱟᱵᱮᱱ ᱪᱮᱫ ᱵᱮᱱ ᱞᱟᱹᱭᱟ? ᱟᱫᱚ ᱱᱚᱣᱟ ᱢᱟ ᱩᱱᱠᱩ ᱢᱟᱹᱡᱷᱤ ᱯᱟᱨᱜᱟᱱᱟ ᱡᱟᱦᱟᱸ ᱠᱟᱛᱷᱟ ᱫᱚ ᱪᱮᱫ ᱱᱤᱛᱚᱜ ᱞᱟᱹᱭᱟ, ᱥᱚᱢᱟᱡᱽ ᱛᱟᱞᱟᱨᱮ ᱞᱟᱹᱭ ᱦᱚᱸ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱪᱮᱫᱟᱜ ᱥᱮ ᱱᱩᱠᱩ ᱫᱚᱠᱚ ᱞᱟᱹᱭᱫᱟ, ᱟᱞᱮᱭᱟᱜ ᱜᱮ ᱫᱤᱥᱚᱢ, ᱟᱞᱮᱭᱟᱜ ᱜᱮ ᱨᱟᱡᱽ ᱟᱨ ᱟᱞᱮᱭᱟᱜ ᱜᱮ ᱡᱷᱚᱛᱚ ᱠᱤᱪᱷᱩ᱾ ᱢᱮᱱᱠᱷᱟᱱ ᱟᱢ ᱫᱚ ᱱᱤᱛᱚᱜ ᱦᱚᱸ ᱛᱟᱦᱞᱮ ᱡᱩᱫᱤ ᱟᱢᱟᱜ ᱠᱟᱛᱷᱟ ᱛᱮᱜᱮ ᱡᱩᱫᱤᱢ ᱞᱟᱹᱭᱟ, ᱱᱤᱛᱚᱜ ᱟᱢᱟᱜ ᱨᱟᱡᱽ ᱨᱮ ᱟᱢᱜᱮ ᱱᱤᱛᱚᱜ ᱵᱷᱤᱠᱟᱨᱤ ᱞᱮᱠᱟ ᱢᱮᱱᱟᱢᱟ, ᱟᱨᱮᱢ ᱞᱟᱹᱭᱫᱟ, ᱤᱧ ᱜᱮ ᱱᱚᱣᱟ ᱫᱤᱥᱚᱢ ᱫᱚᱧ ᱥᱟᱥᱚᱱᱟ᱾ ᱛᱟᱦᱞᱮ ᱱᱚᱣᱟ ᱢᱟ ᱱᱤᱛᱚᱜ ᱩᱱᱠᱩ ᱠᱚ ᱧᱮᱞ ᱮᱫᱟ, ᱵᱟᱝ ᱫᱟᱲᱮᱭᱟᱜ ᱠᱟᱱᱟ ᱠᱚ᱾ ᱟᱨ ᱱᱚᱣᱟ ᱫᱚ ᱥᱚᱢᱵᱷᱚᱵ ᱵᱟᱝ ᱠᱟᱱᱟ ᱥᱮ, ᱟᱢ ᱢᱤᱫᱴᱟᱝ ᱥᱟᱫᱷᱟᱨᱚᱱ ᱦᱚᱲ ᱢᱤᱫᱴᱟᱝ ᱦᱚᱲ ᱥᱟᱹᱥᱛᱤᱢ ᱮᱢᱟᱭᱟ, ᱱᱚᱣᱟ ᱛᱚ ᱵᱟᱭ ᱥᱚᱢᱵᱷᱚᱵᱚᱜᱼᱟ᱾ ᱟᱨ ᱱᱩᱠᱩ ᱚᱱᱟ ᱛᱮᱠᱚ ᱵᱟᱫᱽᱫᱷᱚᱜ ᱠᱟᱱᱟ ᱡᱮ ᱥᱚᱝᱵᱤᱫᱷᱟᱱ ᱨᱮᱱᱟᱜ ᱡᱟᱦᱟᱸ ᱫᱷᱟᱨᱟ ᱠᱟᱱᱟ, ᱚᱱᱟ ᱫᱷᱟᱨᱟ ᱛᱮ ᱪᱷᱟᱲᱟ ᱱᱤᱛᱚᱜ ᱥᱟᱱᱛᱟᱲ ᱥᱚᱢᱟᱡᱽ ᱵᱟᱧᱪᱟᱣ ᱨᱮᱱᱟᱜ ᱰᱟᱦᱟᱨ ᱫᱚ ᱵᱟᱹᱱᱩᱜᱼᱟ᱾ ᱡᱟᱦᱟᱸ ᱥᱮᱸᱜᱮᱞ ᱚᱵᱷᱤᱡᱟᱱ ᱡᱟᱦᱟᱸ ᱠᱟᱛᱷᱟᱭ ᱞᱟᱹᱭᱫᱟ ᱡᱮ ᱥᱚᱝᱵᱤᱫᱷᱟᱱ ᱨᱮᱱᱟᱜ ᱡᱟᱦᱟᱸ ᱫᱷᱟᱨᱟ ᱠᱟᱱᱟ, ᱡᱟᱦᱟᱸ ᱚᱫᱷᱤᱠᱟᱨ ᱠᱟᱱᱟ, ᱚᱱᱟ ᱚᱫᱷᱤᱠᱟᱨ ᱫᱚ ᱟᱵᱚᱣᱟᱜ ᱟᱹᱛᱩ ᱫᱤᱥᱚᱢ ᱨᱮ ᱥᱮ ᱥᱟᱱᱟᱢ ᱢᱟᱹᱱᱢᱤ ᱠᱚᱴᱷᱮᱱ ᱡᱟᱛᱮ ᱞᱟᱹᱜᱩᱜ ᱢᱟ, ᱚᱱᱟ ᱞᱟᱹᱜᱤᱫ ᱱᱩᱭ ᱫᱚ ᱟᱹᱰᱤ ᱫᱤᱱ ᱠᱷᱚᱱᱮ ᱟᱱᱫᱳᱞᱚᱱ ᱮᱫᱟ᱾ ᱟᱨ ᱩᱱᱤᱭᱟᱜ ᱛᱟᱲᱟᱢ ᱰᱟᱦᱟᱨ ᱛᱮᱜᱮ ᱱᱤᱛᱚᱜ ᱱᱩᱠᱩ ᱚᱱᱟ ᱛᱟᱲᱟᱢ ᱛᱮᱠᱚ ᱵᱟᱫᱽᱫᱷᱚᱜ ᱠᱟᱱᱟ᱾ ᱱᱤᱛᱚᱜ ᱧᱮᱞᱚᱜᱚᱜ ᱠᱟᱱᱟ ᱮᱴᱨᱚᱥᱤᱴᱤ ᱮᱠᱴ ᱨᱮᱱᱟᱜ ᱱᱩᱠᱩ ᱢᱟᱹᱡᱷᱤ ᱯᱟᱨᱜᱟᱱᱟ ᱠᱚ ᱱᱤᱛᱚᱜ ᱫᱚ ᱠᱟᱛᱷᱟ ᱠᱚ ᱨᱟᱠᱟᱵ ᱮᱫᱟ ᱡᱮ ᱱᱚᱣᱟ ᱮᱴᱨᱚᱥᱤᱴᱤ ᱮᱠᱴ ᱫᱷᱟᱨᱟᱛᱮ ᱟᱹᱭᱤᱱ ᱞᱟᱹᱜᱩᱜ ᱢᱟ, ᱥᱮ ᱩᱱᱠᱩ ᱴᱷᱮᱱ ᱚᱱᱟ ᱨᱮᱱᱟᱜ ᱡᱟᱦᱟᱸ ᱫᱷᱟᱨᱟ ᱠᱟᱱᱟ ᱮᱴᱨᱚᱥᱤᱴᱤ ᱮᱠᱴ ᱨᱮᱱᱟᱜ, ᱚᱱᱟ ᱫᱷᱟᱨᱟ ᱠᱚ ᱮᱢᱟ ᱠᱚᱢᱟ᱾ ᱱᱤᱛᱚᱜ ᱟᱵᱚᱨᱮᱱ ᱡᱟᱦᱟᱸᱭ ᱢᱟᱹᱡᱷᱤ ᱯᱟᱨᱜᱟᱱᱟ ᱠᱚ ᱱᱚᱣᱟ ᱠᱟᱛᱷᱟ ᱫᱚ ᱥᱤᱠᱟᱨ ᱛᱮᱠᱚ ᱵᱟᱫᱽᱫᱷᱚᱭᱮᱱᱟ᱾ ᱪᱮᱫᱟᱜ ᱥᱮ ᱚᱱᱟ ᱵᱟᱝᱠᱷᱟᱱ ᱱᱩᱠᱩ ᱴᱷᱤᱠ ᱴᱷᱟᱠ ᱥᱟᱡᱟ ᱵᱟᱠᱚ ᱧᱟᱢᱟ᱾ ᱱᱩᱠᱩ ᱱᱚᱣᱟ ᱠᱟᱛᱷᱟ ᱠᱚ ᱵᱩᱡᱽ ᱛᱤᱭᱳᱜ ᱠᱟᱜᱼᱟ ᱱᱤᱛᱚᱜ, ᱚᱱᱟ ᱦᱚᱛᱮᱡ ᱛᱮ ᱱᱚᱣᱟ ᱠᱟᱛᱷᱟ ᱱᱤᱛᱚᱜ ᱫᱚᱠᱚ ᱨᱚᱲ ᱮᱫᱟ᱾ ᱢᱟ ᱮᱱᱠᱷᱟᱱ, ᱢᱟᱱᱰᱤ ᱜᱚᱢᱠᱮ, ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱡᱚᱯᱲᱟᱣ ᱠᱟᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ, ᱟᱨ ᱚᱠᱛᱚ ᱱᱟᱹᱯᱤᱛ ᱟᱢ ᱥᱚᱢᱚᱭ ᱮᱢ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱢᱟ ᱮᱱᱠᱷᱟᱱ, ᱢᱩᱪᱟᱹᱫ ᱵᱮᱲᱟ ᱨᱮ ᱥᱟᱨᱠᱟᱨ ᱛᱮ ᱡᱚᱦᱟᱨ᱾